ᱯᱩᱨᱟᱹ ᱡᱟᱸᱜᱟ ᱦᱚᱸ ᱵᱟᱭ ᱞᱟᱲᱟ ᱩᱛᱟᱹᱨᱚᱜ ᱠᱟᱱᱟ᱾ ᱩᱭᱦᱟᱹᱨᱮᱜᱼᱟ ᱞᱮ, ᱩᱱᱟᱹᱜ ᱪᱮᱛᱟᱱ ᱫᱮᱡᱚᱜ ᱫᱚ ᱚᱠᱚᱭ ᱵᱷᱮᱡᱟ ᱠᱮᱫ ᱞᱮᱭᱟ? ᱱᱤᱛᱚᱜ ᱩᱛᱟᱹᱨ ᱞᱮ ᱩᱭᱦᱟᱹᱨᱟ, ᱟᱨᱦᱚᱸ ᱟᱬᱜᱚ ᱪᱮᱫ ᱞᱮᱠᱟ ᱞᱮ ᱟᱬᱜᱚᱱᱟ᱾ ᱱᱚᱝᱠᱟᱱᱟᱜ ᱫᱚ ᱮᱢ ᱧᱚᱜ ᱟᱹᱞᱤᱧ ᱯᱮ ᱫᱟᱭᱟ ᱠᱟᱛᱮᱫ, ᱟᱹᱰᱤ ᱠᱚᱥᱴᱚ ᱠᱟᱛᱮᱫ ᱞᱤᱧ ᱫᱮᱡ ᱟᱠᱟᱱᱟ᱾ ᱩᱱᱟᱹᱜ ᱡᱷᱟᱹᱞ ᱨᱟᱠᱟᱵ ᱠᱟᱛᱮ ᱟᱨ ᱠᱟᱹᱴᱤᱡ ᱵᱟᱹᱧ ᱫᱟᱲᱮᱭᱟᱜ ᱠᱟᱱ ᱜᱮᱭᱟ, ᱪᱮᱫ ᱤᱧ ᱪᱤᱠᱟᱹᱭᱟ? ᱛᱤᱱᱟᱹᱜ ᱯᱩᱨᱟᱹ ᱥᱟᱯᱷᱟ ᱜᱮ ᱫᱟᱜ ᱧᱮᱞᱚᱜ ᱠᱟᱱᱟ᱾ ᱟᱨ ᱜᱟᱛᱮ ᱠᱚ, ᱱᱤᱛᱚᱜ ᱫᱚᱞᱮ ᱥᱮᱴᱮᱨ ᱟᱠᱟᱱᱟ ᱢᱟᱨᱟᱝ ᱵᱩᱨᱩ ᱛᱮ᱾ ᱟᱨ ᱱᱚᱣᱟ ᱢᱟᱨᱟᱝ ᱵᱩᱨᱩ ᱨᱮ ᱱᱟᱦᱟᱜ ᱫᱮᱡ ᱦᱩᱭᱩᱜ ᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱩᱴᱷᱟᱹᱭ, ᱟᱨ ᱱᱚᱛᱮ ᱞᱟᱛᱟᱨ ᱥᱮᱱ ᱫᱚ ᱱᱚᱛᱮ ᱛᱤᱱᱟᱹᱜ ᱞᱟᱛᱟᱨ᱾ ᱱᱮᱰᱮ ᱜᱮ ᱦᱟᱸᱜ ᱞᱮ ᱨᱟᱠᱟᱵ ᱜᱚᱫ ᱟᱠᱟᱱᱟ ᱱᱤᱛ ᱜᱮ᱾ ᱟᱨ ᱱᱚᱜᱼᱚᱭ ᱛᱟᱨᱟ ᱪᱮᱛᱟᱱ ᱥᱮᱱ ᱦᱟᱸᱜ ᱵᱚᱱ ᱧᱮᱞ ᱱᱤᱛᱚᱜ ᱫᱚ ᱥᱤᱥᱤᱨᱮ ᱧᱩᱨᱮᱫ ᱜᱮᱭᱟ ᱠᱟᱹᱡ ᱠᱟᱹᱡ᱾ ᱱᱚᱜᱼᱚᱭ ᱠᱩᱲᱦᱟᱹ ᱠᱚᱵᱚᱱ ᱧᱮᱞ ᱫᱟᱲᱮᱭᱟᱜ ᱠᱟᱱ ᱜᱮᱭᱟ᱾ ᱮᱱᱛᱮ ᱨᱮᱦᱚᱸ ᱴᱟᱭᱤᱢ ᱫᱚ ᱦᱩᱭ ᱠᱟᱱᱟ, ᱮ ᱵᱟᱵᱟ ᱨᱮ, 9:30 ᱦᱩᱭ ᱠᱟᱱᱟ ᱴᱟᱭᱤᱢ, ᱮᱱᱛᱮ ᱨᱮᱦᱚᱸ ᱠᱩᱲᱦᱟᱹ ᱱᱚᱜᱼᱚᱭ ᱢᱮᱱᱟᱜ ᱜᱮᱭᱟ᱾ ᱱᱚᱣᱟ ᱠᱚᱨᱮ ᱢᱮᱨᱚᱢ ᱠᱚ ᱢᱮᱱᱟᱜ ᱠᱚᱣᱟ, ᱚᱲᱟᱜ ᱫᱩᱣᱟᱹᱨ ᱠᱚ ᱢᱮᱱᱟᱜᱼᱟ᱾ ᱟᱨ ᱱᱚᱝᱠᱟ ᱛᱮᱜᱮ ᱟᱞᱮ ᱦᱚᱸᱞᱮ ᱨᱟᱠᱟᱵ ᱤᱫᱤᱜᱼᱟ᱾ ᱛᱤᱱᱟᱹᱜ ᱫᱟᱬᱟᱱ ᱜᱮ ᱵᱩᱡᱷᱟᱹᱜᱼᱟ, ᱱᱚᱣᱟ ᱢᱟᱞᱮ ᱮᱦᱚᱵ ᱟᱠᱟᱜᱼᱟ᱾ ᱟᱨ ᱱᱚᱜᱼᱚᱭ ᱛᱚᱨᱟ ᱵᱮᱱ ᱧᱮᱞ ᱫᱟᱲᱮ ᱟᱹᱞᱤᱧ ᱠᱟᱱᱟ, ᱛᱟᱲᱟᱢ ᱟᱠᱟᱫ ᱞᱤᱧ ᱟᱹᱞᱤᱧ ᱦᱚᱸ᱾ ᱟᱨ ᱱᱚᱣᱟ ᱫᱚ ᱴᱷᱮᱸᱜᱟ ᱞᱤᱧ ᱦᱟᱛᱟᱣ ᱟᱠᱟᱜᱼᱟ᱾ ᱟᱨ ᱢᱤᱫᱴᱮᱱ ᱴᱷᱮᱸᱜᱟ ᱫᱚ ᱜᱟᱹᱰᱤ ᱨᱮᱞᱤᱧ ᱵᱟᱹᱜᱤ ᱦᱚᱴᱚ ᱠᱟᱜᱼᱟ᱾ ᱦᱤᱲᱤᱧ ᱠᱮᱜᱼᱟ ᱞᱤᱧ᱾ ᱦᱮᱞᱳ ᱜᱟᱛᱮ ᱠᱚ, ᱡᱚᱛᱚ ᱠᱚᱜᱮ ᱡᱚᱦᱟᱨ ᱛᱮᱦᱮᱧ ᱟᱨ ᱢᱤᱫᱴᱟᱝ ᱱᱚᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱟᱜ ᱞᱮ ᱫᱮᱠᱷᱟᱣ ᱟᱯᱮ ᱠᱟᱱᱟ ᱢᱟᱨᱟᱝ ᱵᱩᱨᱩ᱾ ᱱᱤᱛᱚᱜ ᱫᱷᱟᱨᱟ ᱜᱮ ᱫᱮᱡ ᱦᱩᱭᱩᱜ ᱠᱟᱱᱟ ᱟᱨ ᱞᱟᱸᱜᱟ ᱜᱮ ᱵᱩᱡᱷᱟᱹᱣ ᱤᱫᱤ ᱜᱚᱫ ᱮᱱᱟ᱾ ᱟᱹᱰᱤ ᱦᱚᱲ ᱛᱟᱞᱮ ᱯᱟᱹᱪᱷᱞᱟᱹ ᱠᱷᱚᱱ ᱠᱚ ᱦᱤᱡᱩᱜ ᱠᱟᱱᱟ᱾ ᱟᱞᱚᱯᱮ ᱫᱟᱹᱲᱟ, ᱵᱟᱠᱷᱟᱱ ᱠᱚ ᱠᱩᱫᱟᱹᱣ ᱵᱚᱫᱢᱟᱥ᱾ ᱟᱨ ᱪᱮᱫ ᱠᱷᱟᱫᱮ ᱦᱚᱸ ᱵᱟᱵᱚ ᱟᱹᱜᱩ ᱛᱚᱨᱟ ᱟᱠᱟᱫ᱾ ᱩᱱᱤ ᱪᱮᱫ ᱞᱮᱠᱟᱭ ᱠᱚᱠᱮ ᱟᱠᱟᱱᱟ, ᱧᱮᱞᱮ ᱵᱤᱱ᱾ ᱠᱚᱠᱮ ᱟᱠᱟᱱᱟᱭ᱾ ᱱᱚᱜᱼᱚᱭ ᱛᱚᱨᱟ ᱵᱚᱱ ᱧᱮᱞᱮ ᱠᱟᱱᱟ, ᱦᱩᱰᱤᱧ ᱜᱤᱫᱽᱨᱟᱹ ᱛᱟᱦᱮᱸ ᱧᱮᱞᱮ ᱦᱩᱭ ᱠᱟᱱᱟ᱾ ᱵᱟᱝ, ᱛᱟᱭᱚᱢ ᱥᱮᱫ ᱨᱮ ᱢᱮᱱᱟᱜ ᱠᱚᱣᱟ ᱟᱨ ᱟᱹᱞᱤᱧ ᱫᱚᱞᱤᱧ ᱨᱟᱠᱟᱵ ᱤᱫᱤᱜ ᱠᱟᱱᱟ᱾ ᱛᱤᱸᱜᱩ ᱟᱠᱟᱱᱟ ᱠᱚ, ᱯᱟᱹᱨᱤ ᱯᱟᱹᱨᱤ ᱛᱮᱠᱚ ᱛᱟᱺᱜᱤᱭᱮᱫ ᱠᱚᱛᱮ ᱠᱚ ᱨᱟᱠᱟᱵ ᱤᱫᱤᱜ ᱠᱟᱱᱟ᱾ ᱱᱚᱛᱮ ᱠᱚᱨᱮ ᱦᱟᱹᱬᱩ ᱛᱤᱱᱟᱹᱜ ᱰᱷᱮᱨ ᱧᱮᱞᱮᱫ ᱠᱚᱣᱟ ᱯᱮ ᱜᱟᱛᱮ ᱠᱚ᱾ ᱱᱚᱰᱮ ᱫᱚ ᱩᱱᱟᱹᱜ ᱠᱚᱥᱴᱚ ᱯᱟᱞᱮ ᱵᱟᱭ ᱵᱩᱡᱷᱟᱹᱜᱼᱟ, ᱡᱟᱦᱟᱸ ᱞᱮᱠᱟᱞᱤᱧ ᱵᱩᱡᱷᱟᱹᱣᱮᱫᱼᱟ᱾ ᱪᱤᱠᱟᱹᱛᱮ ᱱᱚᱰᱮ ᱫᱚ ᱯᱞᱟᱥᱴᱚᱨ ᱟᱠᱟᱫᱼᱟ ᱠᱚ ᱞᱟᱛᱟᱨ, ᱮᱱᱠᱷᱟᱱ ᱯᱞᱮᱱ ᱨᱮᱜᱮ ᱨᱟᱠᱟᱵ ᱠᱟᱱ ᱞᱮᱠᱟ ᱵᱩᱡᱷᱟᱹᱜᱼᱟ᱾ ᱟᱹᱰᱤ ᱵᱷᱟᱹᱜᱤ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱱᱟᱣᱟ ᱡᱟᱭᱜᱟ ᱧᱮᱞ ᱦᱩᱭᱩᱜ ᱠᱟᱱᱟ ᱜᱟᱛᱮ ᱠᱚ᱾ ᱱᱟᱣᱟ ᱡᱟᱭᱜᱟ ᱧᱮᱞ ᱵᱟᱠᱷᱨᱟ ᱜᱮᱞᱮ ᱦᱮᱡ ᱟᱠᱟᱱᱟ ᱩᱱᱟᱹᱜ ᱥᱟᱺᱜᱤᱧ ᱠᱷᱚᱱ᱾ ᱟᱨ ᱦᱤᱡᱩᱜ ᱠᱟᱱᱟ ᱠᱚ ᱛᱟᱭᱚᱢ ᱥᱮᱫ ᱠᱷᱚᱱ, ᱧᱮᱞ ᱫᱟᱲᱮᱭᱟᱠᱚ ᱠᱟᱱ ᱜᱮᱭᱟ ᱯᱮ᱾ ᱟᱫᱷᱟᱱ ᱦᱚᱲ ᱫᱚ ᱟᱹᱰᱤ ᱦᱚᱨᱚᱵᱚᱨᱚ ᱛᱟᱞᱮ ᱠᱚ ᱨᱟᱠᱟᱵ ᱤᱫᱤᱭᱮᱱᱟ᱾ ᱟᱨ ᱧᱮᱞᱮᱫ ᱜᱮᱭᱟ ᱯᱮ ᱠᱤᱲᱪᱚᱝ ᱠᱚᱲᱪᱚᱝ ᱦᱚᱨ᱾ ᱱᱤᱛᱚᱜ ᱫᱚ ᱵᱟᱞᱮ ᱛᱩᱯᱩ ᱵᱟᱲᱟ ᱟᱠᱟᱱᱟ᱾ ᱛᱩᱯᱩ ᱵᱟᱲᱟ ᱠᱟᱛᱮ ᱪᱮᱛᱟᱱ ᱥᱮᱫ ᱞᱮ ᱨᱟᱠᱟᱵᱼᱟ᱾ ᱞᱟᱛᱟᱨ ᱥᱮᱫ ᱫᱚ ᱩᱱᱟᱹᱜ ᱫᱟᱜ ᱥᱩᱵᱤᱫᱷᱟ ᱵᱟᱹᱱᱩᱜᱼᱟ ᱛᱚ, ᱮᱱᱠᱷᱟᱱ ᱡᱷᱟᱨᱱᱟ ᱪᱮ ᱱᱟᱜ ᱜᱟᱰᱟ ᱠᱚ ᱞᱟᱹᱭ, ᱚᱸᱰᱮ ᱞᱮ ᱪᱟᱞᱟᱜ ᱛᱮ ᱛᱩᱯᱩ ᱵᱟᱲᱟ ᱠᱟᱛᱮ ᱪᱮᱛᱟᱱ ᱥᱮᱫ ᱞᱮ ᱨᱟᱠᱟᱵᱟ᱾ ᱱᱚᱰᱮ ᱦᱚᱸᱠᱚ ᱯᱩᱡᱟᱭ ᱜᱮᱭᱟ, ᱟᱫᱚ ᱯᱩᱨᱟᱹ ᱪᱮᱛᱟᱱ ᱩᱛᱟᱹᱨ ᱨᱮᱠᱚ ᱯᱩᱡᱟᱭᱟ᱾ ᱟᱨ ᱞᱟᱛᱟᱨ ᱥᱮᱱ ᱠᱷᱚᱱ ᱯᱮ ᱧᱮᱞᱮᱫ ᱠᱚᱣᱟ, ᱥᱠᱩᱴᱤ ᱠᱚᱛᱮ ᱠᱚ ᱦᱤᱡᱩᱜ ᱠᱟᱱᱟ, ᱨᱟᱠᱟᱵ ᱦᱤᱡᱩᱜ ᱠᱟᱱᱟ ᱠᱚ᱾ ᱠᱟᱱ ᱜᱮᱭᱟ ᱯᱮ, ᱟᱞᱮᱨᱮᱱ ᱜᱨᱩᱯ ᱠᱚ ᱦᱤᱡᱩᱜ ᱠᱟᱱᱟ᱾ ᱱᱤᱱᱟᱹᱜ ᱦᱚᱲ ᱜᱮ ᱢᱮᱱᱟᱜ ᱠᱚᱣᱟ, ᱟᱨᱦᱚᱸ ᱞᱟᱛᱟᱨ ᱨᱮ ᱟᱹᱰᱤ ᱥᱟᱸᱜᱮ ᱦᱚᱲ ᱢᱮᱱᱟᱜ ᱠᱚᱣᱟ᱾ ᱟᱯᱟᱱ ᱟᱹᱯᱤᱱ ᱞᱮ ᱨᱟᱠᱟᱵ ᱪᱟᱞᱟᱜ ᱠᱟᱱᱟ, ᱛᱟᱭᱚᱢ ᱢᱟᱲᱟᱝ, ᱛᱟᱭᱚᱢ ᱢᱟᱲᱟᱝ ᱚᱱᱠᱟ ᱞᱮ ᱪᱟᱞᱟᱜ ᱠᱟᱱᱟ᱾ ᱦᱮᱸ? ᱜᱟᱛᱮ ᱠᱚ, ᱱᱤᱛᱚᱜ ᱫᱚᱞᱮ ᱦᱮᱡ ᱥᱮᱴᱮᱨ ᱟᱠᱟᱱᱟ ᱡᱚᱭᱱᱚ ᱢᱚᱱᱫᱤᱨ᱾ ᱱᱤᱛᱚᱜ ᱫᱚᱠᱚ ᱡᱷᱤᱡ ᱟᱠᱟᱜᱼᱟ ᱫᱩᱣᱟᱹᱨ ᱠᱚᱫᱚ᱾ ᱵᱷᱤᱛᱨᱤ ᱥᱮᱱ ᱵᱚ ᱵᱚᱞᱚ ᱚᱰᱚᱠ ᱧᱚᱜᱚᱜᱼᱟ᱾ ᱪᱮᱫ ᱞᱮᱠᱟ ᱠᱚ ᱵᱮᱱᱟᱣ ᱟᱠᱟᱜᱼᱟ, ᱧᱮᱞᱟᱵᱚᱱ᱾ ᱪᱚᱞᱚ, ᱵᱷᱤᱛᱨᱤ ᱥᱮᱫ ᱧᱮᱞ ᱧᱚᱜ ᱦᱩᱭᱩᱜᱼᱟ᱾ ᱯᱩᱡᱟ ᱪᱟᱹᱞᱩ ᱟᱠᱟᱱᱟ ᱱᱤᱛᱚᱜ ᱫᱚ᱾ ᱪᱮᱫ ᱠᱟᱱᱛᱮ? ᱦᱮᱸ? ᱱᱩᱠᱩ ᱠᱚ ᱧᱮᱞ ᱫᱟᱲᱮᱭᱟᱠᱚ ᱠᱟᱱ ᱜᱮᱭᱟ, ᱯᱟᱞᱮᱱᱠᱤ ᱛᱮᱠᱚ ᱟᱬᱜᱚᱭᱮᱫ ᱠᱟᱱᱟ ᱯᱩᱱ ᱦᱚᱲ ᱛᱮ᱾ ᱦᱚᱸ᱾ 5000᱾ ᱟᱨ ᱱᱚᱰᱮ ᱫᱚ ᱢᱤᱫᱴᱟᱝ ᱫᱚᱠᱟᱱ ᱠᱟᱱᱟ, ᱱᱚᱰᱮ ᱫᱚ ᱫᱟᱜ ᱠᱚ, ᱯᱷᱨᱩᱴᱤ ᱠᱚ, ᱵᱤᱥᱠᱩᱴ ᱠᱚ, ᱪᱚᱠᱞᱮᱴ ᱠᱚ ᱡᱚᱛᱚᱣᱟᱜ ᱧᱟᱢᱚᱜᱼᱟ᱾ ᱪᱚᱞᱚ, ᱢᱟᱲᱟᱝ ᱥᱮᱱ ᱠᱷᱚᱱ ᱠᱚ ᱦᱤᱡᱩᱜ ᱠᱟᱱᱟ᱾ ᱱᱚᱜᱼᱚ ᱱᱚᱝᱠᱟ ᱵᱟᱭᱤᱠ ᱠᱚᱛᱮ ᱦᱚᱸᱠᱚ ᱦᱤᱡᱩᱜ ᱥᱮᱱᱚᱜ ᱠᱟᱱᱟ᱾ ᱦᱮᱸ᱾ ᱠᱚ ᱯᱟᱞᱮᱱᱠᱤ᱾ ᱦᱟᱯᱮ ᱥᱟᱦᱮᱫ ᱫᱚ ᱥᱟᱦᱮᱫ ᱧᱚᱜ ᱦᱚᱪᱚᱧ ᱵᱤᱱ᱾ ᱜᱟᱛᱮ ᱠᱚ, ᱧᱮᱞ ᱫᱟᱲᱮᱭᱟᱠᱚ ᱠᱟᱱ ᱜᱮᱭᱟᱵᱚᱱ, ᱦᱚᱲ ᱱᱤᱛᱚᱜ ᱪᱮᱛᱟᱱ ᱥᱮᱫ ᱠᱚ ᱨᱟᱠᱟᱵ ᱠᱟᱱᱟ᱾ ᱟᱫᱷᱟᱱ ᱫᱚ ᱵᱟᱭᱯᱟᱥ ᱮᱫᱼᱟ ᱠᱚ, ᱵᱟᱭᱯᱟᱥ ᱛᱮᱫᱚ ᱞᱚᱜᱚᱱ ᱫᱷᱟᱨᱟ ᱥᱮᱴᱮᱨᱟ, ᱟᱨ ᱟᱫᱷᱟᱱ ᱫᱚ ᱦᱟᱱᱠᱟ ᱛᱮᱜᱮ ᱟᱹᱪᱩᱨ ᱠᱟᱛᱮ ᱠᱚ ᱪᱟᱞᱟᱜ ᱠᱟᱱᱟ᱾ ᱚᱱᱟ ᱫᱚ ᱟᱹᱰᱤ ᱥᱟᱺᱜᱤᱧ ᱛᱮ ᱦᱟᱱᱛᱮ ᱟᱹᱪᱩᱨ ᱯᱟᱲᱟᱜᱼᱟ᱾ ᱟᱞᱮ ᱫᱚ ᱥᱚᱨᱴᱠᱟᱴ ᱛᱮᱞᱮ ᱨᱟᱠᱟᱵ ᱤᱫᱤᱭᱮᱱᱟ, ᱱᱚᱝᱠᱟ ᱛᱮᱞᱮ ᱥᱤᱫᱷᱟᱹ ᱜᱚᱫᱚᱜᱼᱟ᱾ ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱱᱤᱛᱚᱜ ᱫᱚ ᱱᱟᱦᱟᱜ ᱵᱚᱱ ᱥᱮᱴᱮᱨ ᱜᱚᱫᱚᱜ ᱠᱟᱱᱟ ᱱᱟᱦᱟᱜ ᱢᱟᱨᱟᱝ ᱵᱩᱨᱩ᱾ ᱧᱮᱞ ᱫᱟᱲᱮᱭᱟᱜ ᱠᱟᱱᱟ ᱵᱚᱱ, ᱦᱟᱱᱮ ᱧᱮᱞᱚᱜ ᱠᱟᱱᱟ ᱛᱤᱱᱟᱹᱜ ᱡᱮᱞᱮᱧ ᱨᱮ᱾ ᱱᱚᱜᱼᱚ ᱱᱚᱣᱟ ᱱᱟᱦᱟᱜ ᱱᱚᱸᱰᱮ ᱞᱮ ᱪᱟᱞᱟᱜᱼᱟ, ᱚᱱᱟ ᱪᱮᱛᱟᱱ᱾ ᱱᱤᱛᱚᱜ ᱫᱚ ᱥᱮᱱ ᱦᱩᱭᱩᱜ ᱠᱟᱱᱟ᱾ ᱱᱚᱜᱼᱚ ᱱᱚᱝᱠᱟᱛᱮ ᱨᱟᱥᱛᱟ ᱫᱚ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱱᱚᱣᱟ ᱫᱚ ᱟᱹᱰᱤ ᱜᱚᱢᱦᱮᱲ ᱵᱩᱡᱷᱟᱹᱜ ᱠᱟᱱᱟ ᱱᱚᱣᱟ ᱫᱟᱨᱮ ᱵᱩᱴᱟᱹ ᱨᱮᱫᱚ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱪᱮᱛᱟᱱ ᱫᱷᱟᱨᱟ, ᱱᱚᱜᱼᱚᱭ ᱧᱮᱞᱮᱫᱼᱟ ᱵᱚᱱ ᱚᱱᱟ ᱪᱮᱛᱟᱱ ᱨᱮ ᱛᱤᱱᱟᱹᱜ ᱪᱮᱦᱨᱟ ᱢᱤᱫᱴᱟᱝ ᱪᱟᱸᱫᱳᱣᱟᱜ ᱛᱟᱨᱟᱥ ᱦᱚᱸ ᱵᱟᱭ ᱯᱟᱨᱚᱢ ᱫᱟᱲᱮᱭᱟᱜ ᱠᱟᱱᱟ᱾ ᱟᱨ ᱟᱹᱰᱤ ᱦᱮᱢᱟᱞ ᱜᱮ ᱵᱩᱡᱷᱟᱹᱜ ᱠᱟᱱᱟ ᱱᱚᱰᱮ ᱫᱚ᱾ ᱱᱚᱜᱼᱚᱭ ᱟᱨᱦᱚᱸ ᱱᱟᱦᱟᱜ ᱟᱹᱰᱤ ᱥᱟᱺᱜᱤᱧ ᱥᱮᱱ ᱯᱟᱲᱟᱣ ᱟᱞᱮ ᱠᱟᱱᱟ᱾ ᱱᱤᱛᱚᱜ ᱫᱚ ᱱᱟᱦᱟᱜ ᱛᱟᱲᱟᱢ ᱟᱠᱟᱫ ᱜᱮᱭᱟᱞᱮ, ᱟᱫᱷᱟ ᱦᱚᱸ ᱟᱹᱣᱨᱤ ᱞᱮ ᱟᱫᱷᱟᱭᱟ᱾ ᱛᱤᱱᱟᱹᱜ? ᱮ ᱵᱟᱵᱟᱨᱮ! 2 ᱜᱷᱚᱱᱴᱟ ᱛᱟᱞᱟ ᱞᱮ ᱛᱟᱲᱟᱢ ᱠᱮᱫ ᱜᱮᱭᱟ, ᱵᱟᱨᱟᱵᱟᱨᱤ ᱦᱚᱸ ᱟᱹᱣᱨᱤ ᱞᱮ ᱵᱟᱨᱟᱵᱟᱨᱤᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱹᱨᱩᱵᱚᱜ ᱠᱟᱹᱱᱟᱹᱧ ᱛᱤ᱾ ᱛᱤᱱᱟᱹᱜ ᱯᱩᱨᱟᱹ ᱥᱟᱯᱷᱟ ᱜᱮ ᱫᱟᱜ ᱧᱮᱞᱚᱜ ᱠᱟᱱᱟ, ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ᱾ ᱱᱤᱛᱚᱜ ᱫᱚ ᱱᱟᱦᱟᱜ ᱱᱚᱰᱮ ᱞᱤᱧ ᱛᱩᱯᱩᱱᱟ, ᱫᱟᱬᱟ ᱠᱟᱛᱮ ᱞᱮ ᱦᱮᱡ ᱮᱱᱟ᱾ ᱱᱤᱛᱚᱜ ᱫᱚ ᱱᱚᱰᱮ ᱛᱩᱯᱩ ᱦᱩᱭᱩᱜᱼᱟ ᱡᱷᱟᱨᱱᱟ ᱫᱟᱜ ᱨᱮ᱾ ᱞᱟᱛᱟᱨ ᱥᱮᱱ ᱨᱮᱦᱚᱸ ᱛᱟᱞᱮ ᱠᱚ ᱛᱩᱯᱩᱱ ᱠᱟᱱᱟ ᱟᱹᱰᱤ ᱥᱟᱸᱜᱮ ᱦᱚᱲ, ᱟᱹᱞᱤᱧ ᱫᱚ ᱪᱮᱛᱟᱱ ᱥᱮᱫ ᱞᱤᱧ ᱦᱮᱡ ᱮᱱᱟ, ᱱᱚᱰᱮ ᱞᱤᱧ ᱛᱩᱯᱩᱱᱟ ᱮᱠᱞᱟ ᱜᱮ ᱱᱚᱰᱮ ᱫᱚ᱾ ᱟᱨ ᱛᱤᱱᱟᱹᱜ ᱯᱩᱨᱟᱹ ᱥᱟᱱᱛᱚ ᱜᱮ ᱵᱩᱡᱷᱟᱹᱜ ᱠᱟᱱᱟ ᱱᱚᱣᱟ ᱡᱟᱭᱜᱟ᱾ ᱟᱨ ᱚᱱᱛᱮ ᱠᱚᱨᱮ ᱠᱷᱚᱱ ᱫᱟᱜ ᱦᱤᱡᱩᱜ ᱠᱟᱱᱟ, ᱱᱚᱣᱟ ᱫᱷᱟᱨᱮ ᱠᱷᱚᱱ ᱦᱚᱸ ᱫᱟᱜ ᱦᱤᱡᱩᱜ ᱠᱟᱱᱟ, ᱡᱷᱟᱨᱱᱟ ᱫᱟᱜ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱢᱟᱨᱟᱝ ᱢᱟᱨᱟᱝ ᱪᱟᱹᱴᱟᱹᱱᱤ, ᱱᱚᱣᱟ ᱠᱚᱨᱮ ᱫᱚ ᱫᱟᱨᱮ ᱛᱮᱜᱮ ᱯᱮᱨᱮᱡ ᱟᱠᱟᱱᱟ᱾ ᱢᱚᱡᱟ ᱵᱩᱡᱷᱟᱹᱜᱼᱟ ᱱᱚᱰᱮ ᱛᱩᱯᱩᱱ, ᱡᱷᱟᱨᱱᱟ ᱫᱟᱜ ᱨᱮ ᱛᱩᱯᱩᱱ᱾ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱱᱚᱛᱮ ᱠᱷᱚᱱ ᱡᱷᱟᱨᱱᱟ ᱞᱮᱠᱟ ᱫᱟᱜ ᱞᱤᱸᱡᱤ ᱦᱤᱡᱩᱜ ᱠᱟᱱᱟ᱾ ᱟᱨ ᱱᱚᱰᱮ ᱦᱟᱸᱜ ᱞᱤᱧ ᱛᱩᱯᱩᱱᱟ᱾ ᱟᱨ ᱱᱤᱛᱚᱜ ᱫᱚ ᱵᱩᱨᱩ ᱪᱮᱛᱟᱱ ᱨᱮ ᱛᱩᱯᱩ ᱦᱩᱭᱩᱜᱼᱟ᱾ ᱟᱨ ᱱᱚᱛᱮ ᱠᱷᱚᱱ ᱡᱷᱟᱨᱱᱟ ᱫᱟᱜ ᱦᱤᱡᱩᱜ ᱠᱟᱱᱟ, ᱱᱚᱛᱮ ᱠᱷᱚᱱ ᱦᱤᱡᱩᱜ ᱠᱟᱱᱟ, ᱱᱚᱰᱮ ᱪᱟ ᱫᱩᱞ ᱢᱤᱫᱚᱜ ᱠᱟᱱᱟ᱾ ᱟᱨ ᱱᱚᱰᱮ ᱠᱷᱚᱱ ᱱᱟᱛᱮ ᱥᱤᱫᱷᱟᱹ ᱪᱟᱞᱟᱜ ᱠᱟᱱᱟ ᱞᱟᱛᱟᱨ ᱥᱮᱱ ᱨᱮ, ᱚᱱᱛᱮ ᱨᱮᱦᱚᱸ ᱟᱞᱮ ᱨᱮᱱ ᱠᱚ ᱛᱩᱯᱩᱱ ᱠᱟᱱ ᱛᱟᱞᱮᱭᱟ᱾ ᱟᱨ ᱟᱹᱞᱤᱧ ᱫᱚᱞᱤᱧ ᱦᱮᱡ ᱟᱠᱟᱱᱟ ᱱᱚᱛᱮ ᱪᱮᱛᱟᱱ ᱫᱷᱟᱨᱟ ᱨᱮ, ᱪᱮᱛᱟᱱ ᱫᱷᱟᱨᱟ ᱨᱮ ᱟᱹᱞᱤᱧ ᱞᱤᱧ ᱛᱩᱯᱩᱱᱟ᱾ ᱟᱨᱦᱚᱸ ᱠᱚ ᱦᱤᱡᱩᱜ ᱠᱟᱱ ᱜᱮᱭᱟ ᱟᱞᱮ ᱨᱮᱱ ᱦᱚᱲ ᱠᱚ, ᱯᱟᱞᱮᱱ ᱦᱤᱡᱩᱜ ᱠᱟᱱᱟ ᱠᱚ ᱯᱤᱪᱷᱞᱟᱹ ᱯᱤᱪᱷᱞᱟᱹ ᱛᱮ᱾ ᱟᱨ ᱱᱚᱰᱮ ᱱᱟᱦᱟᱜ ᱵᱚᱱ ᱛᱩᱯᱩᱱᱟ ᱛᱮᱦᱮᱧ ᱫᱚ᱾ ᱟᱨ ᱱᱚᱰᱮ ᱠᱷᱚᱱ ᱛᱩᱯᱩ ᱠᱟᱛᱮᱫ ᱪᱟᱞᱟᱜ ᱟᱵᱚᱱ ᱪᱮᱛᱟᱱ ᱵᱩᱨᱩ, ᱢᱟᱨᱟᱝ ᱵᱩᱨᱩ᱾ ᱱᱚᱰᱮ ᱠᱷᱚᱱ ᱛᱩᱯᱩ ᱠᱟᱛᱮᱫ ᱢᱟᱨᱟᱝ ᱵᱩᱨᱩ ᱥᱮᱱ ᱦᱩᱭᱩᱜᱼᱟ᱾ ᱟᱨ ᱢᱟᱨᱟᱝ ᱵᱩᱨᱩ ᱥᱮᱱ ᱠᱟᱛᱮᱫ ᱚᱸᱰᱮ ᱱᱟᱦᱟᱜ ᱡᱟᱦᱮᱨ ᱠᱚ ᱢᱮᱱᱟᱜᱼᱟ ᱟᱹᱱᱤᱡ, ᱟᱵᱚ ᱦᱟᱯᱲᱟᱢ ᱠᱚᱣᱟᱜ ᱡᱟᱦᱮᱨ, ᱥᱮᱫᱟᱭ ᱦᱚᱲ ᱠᱚ ᱛᱟᱦᱮᱸ ᱠᱟᱱᱟ, ᱡᱟᱦᱮᱨ ᱠᱚ ᱵᱮᱱᱟᱣ ᱞᱮᱫᱼᱟ, ᱚᱱᱟ ᱠᱚᱨᱮ ᱵᱚᱱ ᱧᱮᱞᱟ ᱟᱨ ᱵᱚᱱ ᱫᱟᱬᱟᱱᱟ᱾ ᱟᱨ ᱟᱯᱮ ᱠᱚᱦᱚᱸ ᱥᱟᱶᱛᱮ ᱞᱤᱧ ᱫᱮᱠᱷᱟᱣ ᱛᱚᱨᱟ ᱟᱯᱮᱭᱟ᱾ ᱛᱚᱵᱮ ᱢᱟ ᱛᱚᱵᱮ ᱱᱤᱛᱚᱜ ᱫᱚᱞᱤᱧ ᱛᱩᱯᱩ ᱞᱮᱱ ᱜᱮ, ᱛᱟᱨᱯᱚᱨᱮ ᱱᱟᱦᱟᱜ ᱛᱟᱭᱱᱚᱢ ᱛᱮ ᱟᱨᱦᱚᱸ ᱵᱷᱤᱰᱤᱭᱳ ᱠᱚᱱᱴᱤᱱᱤᱭᱩ ᱨᱮᱵᱚᱱ ᱛᱟᱦᱮᱱᱟ᱾ नहीं रास्ता वहाँ नीचे उतरने के लिए इधर है भैया। ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱣᱟ ᱥᱚᱲᱚᱠ ᱪᱟᱞᱟᱣ ᱟᱠᱟᱱᱟ᱾ ᱱᱚᱣᱟ ᱫᱚ ᱦᱩᱭᱩᱜ ᱠᱟᱱᱟ ᱥᱚᱝᱠᱚᱨ ᱵᱷᱚᱜᱚᱵᱟᱱ ᱢᱚᱱᱫᱤᱨ ᱛᱮ ᱨᱟᱠᱟᱵᱼᱟ ᱱᱚᱣᱟ ᱨᱟᱥᱛᱟ ᱛᱮ᱾ ᱟᱨ ᱱᱚᱜᱼᱚᱭ ᱱᱚᱛᱮ ᱫᱚᱵᱚᱱ ᱪᱟᱞᱟᱣ ᱞᱮᱱᱠᱷᱟᱱ ᱱᱚᱝᱠᱟ ᱛᱮᱫᱚ ᱟᱵᱚ ᱡᱩᱜᱽ ᱡᱟᱦᱮᱨ ᱱᱚᱜᱼᱚᱭ ᱚᱞ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱣᱟ ᱨᱟᱥᱛᱟ ᱛᱮᱫᱚ ᱡᱩᱜᱽ ᱡᱟᱦᱮᱨ ᱪᱟᱞᱟᱣ ᱟᱠᱟᱱᱟ᱾ ᱟᱨ ᱚᱸᱰᱮ ᱜᱮ ᱱᱟᱦᱟᱜ ᱟᱵᱚ ᱵᱚᱱ ᱪᱟᱞᱟᱜ ᱠᱟᱱᱟ᱾ ᱥᱮᱫᱟᱭ ᱦᱟᱯᱲᱟᱢ ᱠᱚᱣᱟᱜ ᱡᱩᱜᱽ ᱡᱟᱦᱮᱨ ᱡᱟᱦᱟᱸ ᱛᱟᱦᱮᱸ ᱠᱟᱱᱟ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ᱾ ᱟᱨ ᱟᱨᱚ 6 ᱠᱤᱞᱳᱢᱤᱴᱟᱨ ᱪᱟᱞᱟᱣ ᱦᱩᱭ ᱟᱹᱞᱤᱧᱟ᱾ ᱟᱨ ᱱᱚᱜᱼᱚᱭ ᱱᱚᱛᱮ ᱫᱚ ᱥᱚᱝᱠᱚᱨ ᱵᱷᱚᱜᱚᱵᱟᱱᱟᱜ ᱢᱚᱱᱫᱤᱨ ᱢᱮᱱᱟᱜᱼᱟ ᱪᱮᱛᱟᱱ ᱨᱮ᱾ ᱟᱨ ᱱᱚᱛᱮ ᱫᱚ 1.7 ᱠᱤᱞᱳᱢᱤᱴᱟᱨ ᱥᱚᱝᱠᱚᱨ ᱵᱷᱚᱜᱚᱵᱟᱱᱟᱜ ᱢᱚᱱᱫᱤᱨ ᱥᱮᱱᱚᱜ ᱞᱟᱹᱜᱤᱫ ᱫᱚ ᱱᱚᱰᱮ ᱠᱷᱚᱱ᱾ ᱟᱨ ᱱᱚᱛᱮ ᱫᱚ ᱱᱟᱦᱟᱜ ᱟᱹᱞᱤᱧ ᱫᱚᱞᱤᱧ ᱪᱟᱞᱟᱜ ᱠᱟᱱᱟ ᱡᱩᱜᱽ ᱡᱟᱦᱮᱨ ᱫᱚ 6 ᱠᱤᱞᱳᱢᱤᱴᱟᱨ᱾ ᱧᱮᱞ ᱫᱟᱲᱮᱭᱟᱜ ᱠᱟᱱᱟ ᱵᱚᱱ, ᱟᱨ ᱱᱚᱰᱮ ᱥᱟᱢᱱᱟ ᱠᱷᱚᱱ ᱵᱚᱱ ᱧᱮᱞ ᱫᱟᱲᱮᱭᱟᱠᱚ ᱠᱟᱱᱟ, ᱜᱚᱜ ᱠᱟᱛᱮᱫ ᱠᱚ ᱟᱹᱜᱩᱭᱮᱫ ᱠᱚᱣᱟ ᱱᱚᱜᱼᱚ ᱱᱚᱝᱠᱟ᱾ ᱚᱱᱟ ᱫᱚ 7000 ᱠᱟᱛᱮᱫ ᱠᱚ ᱤᱫᱤᱭᱮᱫᱼᱟ, ᱞᱟᱛᱟᱨ ᱠᱷᱚᱱ ᱯᱩᱨᱟᱹ ᱢᱚᱱᱫᱤᱨ ᱦᱟᱹᱨᱤᱡ ᱛᱮ 7000 ᱠᱚ ᱤᱫᱤᱭᱮᱫᱼᱟ᱾ ᱩᱱᱠᱩ ᱵᱚᱱ ᱧᱮᱞ ᱫᱟᱲᱮᱭᱟᱠᱚ ᱠᱟᱱᱟ ᱪᱮᱫ ᱞᱮᱠᱟ ᱠᱚ ᱜᱚᱜ ᱟᱠᱟᱫ ᱠᱚᱣᱟ, ᱯᱩᱱ ᱦᱚᱲ ᱛᱮ ᱢᱤᱫᱴᱟᱝ ᱦᱚᱲ ᱠᱚ ᱜᱚᱜ ᱟᱠᱟᱫᱮᱭᱟ᱾ ᱱᱚᱝᱠᱟ ᱠᱚ ᱨᱟᱠᱟᱵᱮᱫ ᱠᱚᱣᱟ ᱟᱨ ᱠᱚ ᱟᱬᱜᱚᱭᱮᱫ ᱠᱚᱣᱟ᱾ ᱱᱚᱜᱼᱚᱭ ᱛᱚᱨᱟ ᱵᱚᱱ ᱧᱮᱞᱮᱫᱼᱟ, ᱱᱚᱣᱟ ᱡᱷᱟᱨᱱᱟ ᱫᱟᱜ ᱞᱤᱸᱜᱤᱱ ᱠᱟᱱᱟ ᱟᱨ ᱱᱚᱰᱮ ᱠᱚ ᱛᱩᱯᱩᱱ ᱠᱟᱱᱟ᱾ ᱟᱨ ᱱᱚᱛᱮ ᱨᱮᱱᱟᱜ ᱱᱚᱜᱼᱚᱭ ᱵᱩᱨᱩ ᱪᱮᱛᱟᱱ ᱨᱮ ᱫᱚᱠᱟᱱ ᱢᱮᱱᱟᱜ ᱟᱹᱱᱤᱡ᱾ ᱱᱚᱜᱼᱚᱭ ᱧᱮᱞ ᱫᱟᱲᱮᱭᱟᱜ ᱠᱟᱱᱟ᱾ ᱟᱨ ᱫᱚᱠᱟᱱ ᱥᱟᱭᱤᱰ ᱨᱮ ᱯᱟᱨᱠᱚᱢ, ᱱᱚᱜᱼᱚ ᱱᱚᱝᱠᱟ ᱡᱤᱨᱟᱹᱜ ᱞᱟᱹᱜᱤᱫ ᱯᱟᱨᱠᱚᱢ ᱠᱚ ᱫᱚᱦᱚ ᱟᱠᱟᱫ, ᱜᱤᱛᱤᱡ ᱡᱤᱨᱟᱹᱜ ᱞᱟᱹᱜᱤᱫ᱾ ᱧᱮᱞ ᱫᱟᱲᱮᱭᱟᱜ ᱠᱟᱱᱟ, ᱱᱚᱣᱟ ᱢᱤᱫᱴᱮᱱ ᱥᱩᱵᱤᱫᱷᱟ ᱫᱚᱠᱚ ᱫᱚᱦᱚ ᱟᱠᱟᱫ, ᱟᱹᱰᱤ ᱪᱮᱦᱨᱟ, ᱟᱹᱰᱤ ᱪᱮᱦᱨᱟ ᱵᱩᱡᱷᱟᱹᱜᱼᱟ ᱱᱚᱣᱟ ᱠᱚᱨᱮᱢ ᱜᱤᱛᱤᱡ ᱡᱤᱨᱟᱹᱣ ᱧᱚᱜᱚᱜᱼᱟ, ᱜᱤᱛᱤᱡ ᱡᱤᱨᱟᱹᱣ ᱡᱤᱨᱟᱹᱣ ᱠᱟᱛᱮᱢ ᱨᱟᱠᱟᱵᱼᱟ᱾ ᱜᱟᱛᱮ ᱠᱚ, ᱧᱮᱞ ᱠᱤᱱ ᱯᱮ ᱡᱟᱶᱟᱭ ᱛᱤᱠᱤᱱ᱾ ᱩᱱᱟᱹᱜ ᱡᱷᱟᱹᱞ ᱨᱟᱠᱟᱵ ᱠᱟᱛᱮ ᱟᱨ ᱠᱟᱹᱴᱤᱡ ᱵᱟᱹᱧ ᱫᱟᱲᱮᱭᱟᱜ ᱠᱟᱱ ᱜᱮᱭᱟ, ᱪᱮᱫ ᱤᱧ ᱪᱤᱠᱟᱹᱭᱟ? ᱟᱨ 1 ᱜᱷᱚᱱᱴᱟ᱾ 9ᱴᱟ ᱠᱷᱚᱱ ᱞᱮ ᱨᱟᱠᱟᱵ ᱮᱦᱚᱵ ᱞᱮᱱᱟ, ᱱᱤᱛᱚᱜ 6:30 ᱦᱩᱭᱮᱱ ᱜᱮᱭᱟ, 6:30 ᱪᱮ? ᱠᱷᱟᱱ ᱛᱤᱱᱟᱹᱜ ᱜᱷᱚᱱᱴᱟ ᱢᱮᱱᱟᱜᱼᱟ ᱟᱨᱦᱚᱸ ᱨᱟᱠᱟᱵ ᱜᱮ, ᱟᱹᱰᱤ ᱜᱷᱟᱹᱲᱤᱡ ᱴᱟᱭᱤᱢ ᱞᱟᱜᱟᱜᱼᱟ᱾ ᱟᱨ ᱯᱩᱨᱟᱹ ᱛᱮᱦᱮᱧ ᱫᱚ ᱫᱟᱜᱽ ᱞᱮᱠᱟ ᱵᱩᱡᱷᱟᱹᱜ ᱠᱟᱱᱟ᱾ ᱜᱷᱚᱱᱴᱟ ᱜᱟᱱ ᱟᱨᱦᱚᱸ ᱨᱟᱠᱟᱵ᱾ ᱵᱟᱝ ᱡᱤᱨᱟᱹᱣ ᱞᱮᱱᱠᱷᱟᱱ 1.5 ᱜᱷᱚᱱᱴᱟ ᱜᱟᱱ ᱯᱟᱪᱷᱮ ᱞᱟᱜᱟᱜᱼᱟ᱾ ᱟᱨᱚ ᱛᱤᱨᱮᱵᱚ ᱟᱬᱜᱚ ᱦᱩᱭᱩᱜᱼᱟ᱾ ᱞᱟᱛᱟᱨ ᱟᱬᱜᱚ ᱵᱟᱲᱟᱜ ᱛᱮᱜᱮ ᱯᱩᱨᱟᱹ 8-9ᱴᱟ ᱥᱟᱰᱮ, ᱚᱱᱟᱛᱤᱧ ᱞᱟᱹᱭᱮᱫᱼᱟ ᱞᱚᱜᱚᱱ ᱫᱷᱟᱨᱟ ᱵᱚ ᱪᱟᱞᱟᱜᱼᱟ ᱪᱚ᱾ ᱫᱮᱞᱟ ᱛᱚᱵᱮ, ᱟᱞᱚᱢ ᱨᱟᱜ ᱵᱟᱲᱟ ᱦᱚᱪᱚᱧᱟ ᱚᱸᱰᱮ᱾ ᱱᱮ ᱱᱚᱣᱟ ᱴᱷᱮᱸᱜᱟ ᱥᱟᱵ ᱵᱤᱱ ᱟᱨ ᱪᱚᱞᱚ᱾ ᱱᱚᱜᱼᱚᱭ ᱛᱚᱨᱟ ᱟᱨᱦᱚᱸ ᱵᱟᱞᱮ ᱥᱮᱴᱮᱨ ᱟᱠᱟᱱ ᱜᱮᱭᱟ, ᱟᱹᱰᱤ ᱡᱤᱞᱤᱧ ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟᱞᱮ᱾ ᱛᱚ ᱟᱨᱦᱚᱸ ᱵᱟᱞᱮ ᱥᱮᱴᱮᱨ ᱟᱠᱟᱱ ᱜᱮᱭᱟ, ᱟᱨᱦᱚᱸ ᱜᱷᱚᱱᱴᱟ ᱜᱟᱱ ᱴᱟᱭᱤᱢ ᱞᱟᱜᱟᱜᱼᱟ ᱚᱸᱰᱮ ᱥᱮᱴᱮᱨᱚᱜ ᱞᱟᱹᱜᱤᱫ ᱛᱮ᱾ ᱟᱨ ᱦᱟᱱᱮ ᱩᱱᱟᱹᱜ ᱡᱤᱞᱤᱧ ᱠᱷᱚᱱ ᱞᱮ ᱨᱟᱠᱟᱵ ᱦᱮᱡ ᱟᱠᱟᱱᱟ, ᱱᱮᱛᱟᱨ ᱵᱚᱱ ᱧᱮᱞᱮᱫ ᱠᱟᱱᱟ ᱞᱟᱛᱟᱨ ᱨᱮ ᱱᱮᱜᱼᱮ ᱱᱤᱭᱟᱹ ᱚᱲᱟᱜ ᱧᱮᱞᱚᱜ ᱠᱟᱱ ᱫᱚ, ᱚᱱᱛᱮ ᱠᱷᱚᱱ ᱞᱮ ᱨᱟᱠᱟᱵ ᱦᱮᱡ ᱟᱠᱟᱱᱟ᱾ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱵᱩᱨᱩ ᱪᱮᱛᱟᱱ ᱞᱮ ᱫᱮᱡ ᱟᱠᱟᱱᱟ᱾ ᱟᱨ ᱱᱚᱛᱮ ᱫᱚ ᱦᱟᱱᱮ ᱦᱟᱱᱟ ᱚᱲᱟᱜ ᱧᱮᱞᱚᱜ ᱠᱟᱱ ᱫᱚ, ᱩᱱᱟᱹᱜ ᱡᱤᱞᱤᱧ ᱠᱷᱚᱱ ᱞᱮ ᱨᱟᱠᱟᱵ ᱦᱮᱡ ᱟᱠᱟᱱᱟ᱾ ᱛᱤᱱᱟᱹᱜ ᱵᱩᱨᱩ ᱯᱟᱨᱚᱢ ᱠᱟᱛᱮ ᱞᱮ ᱦᱮᱡ ᱟᱠᱟᱱᱟ᱾ ᱱᱚᱜᱼᱚᱭ ᱛᱚᱨᱟ ᱵᱚᱱ ᱧᱮᱞᱮᱫᱼᱟ, ᱦᱟᱱᱮ ᱦᱟᱸᱰᱮ ᱧᱮᱞᱚᱜ ᱠᱟᱱ ᱦᱟᱱᱮ ᱚᱲᱟᱜ, ᱦᱟᱱᱮ, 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 ᱦᱟᱱᱮ᱾ ᱩᱱᱟᱹᱜ ᱡᱤᱞᱤᱧ ᱠᱷᱚᱱ ᱞᱮ ᱦᱮᱡ ᱟᱠᱟᱱᱟ᱾ ᱱᱚᱣᱟ ᱵᱩᱨᱩ ᱞᱮ ᱯᱟᱨᱚᱢ ᱠᱮᱜᱼᱟ, ᱱᱚᱣᱟ ᱵᱩᱨᱩ ᱞᱮ ᱯᱟᱨᱚᱢ ᱠᱮᱜᱼᱟ᱾ ᱛᱟᱨᱯᱚᱨᱮ ᱱᱚᱜᱼᱚᱭ ᱛᱟᱨᱟ ᱱᱚᱜᱼᱚᱭ ᱞᱟᱛᱟᱨ ᱠᱷᱟᱭᱚᱝ ᱞᱮ ᱟᱬᱜᱚᱭᱮᱱᱟ, ᱟᱨᱦᱚᱸ ᱱᱚᱝᱠᱟ ᱛᱮᱞᱮ ᱨᱟᱠᱟᱵ ᱮᱱᱟ ᱱᱩᱱᱟᱹᱜ ᱡᱤᱞᱤᱧ᱾ ᱥᱟᱞᱟ ᱛᱤᱱᱟᱹᱜ ᱠᱚᱥᱴᱚ᱾ ᱞᱟᱹᱭ ᱟᱯᱮᱭᱟᱹᱧ, ᱱᱚᱰᱮ ᱯᱮ ᱦᱤᱡᱩᱜ ᱠᱷᱟᱱ ᱫᱚ ᱠᱟᱹᱴᱤᱡ ᱵᱮᱥ ᱴᱷᱤᱠ ᱡᱚᱢ ᱧᱩ, ᱵᱮᱥ ᱴᱷᱤᱠ ᱡᱚᱢ ᱧᱩ ᱠᱟᱛᱮ ᱦᱤᱡᱩᱜ ᱯᱮ᱾ ᱟᱨ ᱩᱭᱦᱟᱹᱨ ᱵᱩᱡᱷᱟᱹᱣ ᱠᱟᱛᱮ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱱᱩᱱᱟᱹᱜ ᱠᱚᱥᱴᱚ ᱵᱩᱡᱷᱟᱹᱜᱼᱟ ᱡᱮ ᱢᱤᱫ ᱡᱚᱠᱷᱟ ᱯᱮ ᱦᱮᱡ ᱞᱮᱱᱠᱷᱟᱱ ᱟᱫᱚ ᱯᱮ ᱞᱟᱹᱭᱟ, ᱟᱫᱚ ᱡᱤᱱᱫᱮᱜᱤ ᱨᱮ ᱟᱫᱚ ᱛᱤᱥ ᱦᱚᱸ ᱵᱟᱹᱧ ᱦᱤᱡᱩᱜᱼᱟ᱾ ᱟᱹᱞᱤᱧ ᱦᱚᱸ ᱚᱱᱠᱟ ᱜᱮᱞᱤᱧ ᱩᱭᱦᱟᱹᱨ ᱟᱠᱟᱫᱼᱟ ᱩᱭᱦᱟᱹᱨ ᱫᱚ᱾ ᱟᱫᱚ ᱞᱟᱭᱤᱯᱷ ᱴᱟᱭᱤᱢ ᱨᱮ ᱱᱚᱰᱮ ᱫᱚ ᱵᱟᱹᱞᱤᱧ ᱦᱮᱡ ᱫᱟᱲᱮᱭᱟᱜᱼᱟ ᱯᱟᱞᱮᱱ᱾ ᱦᱮᱡ ᱦᱚᱸ ᱵᱟᱹᱞᱤᱧ ᱦᱤᱡᱩᱜᱼᱟ, ᱩᱱᱟᱹᱜ ᱠᱚᱥᱴᱚ ᱵᱩᱡᱷᱟᱹᱜ ᱠᱟᱱᱟ᱾ ᱱᱚᱜᱼᱚᱭ ᱮᱱᱛᱮ ᱨᱮᱦᱚᱸ ᱟᱯᱮ ᱞᱟᱹᱜᱤᱫ ᱞᱤᱧ ᱦᱮᱡ ᱟᱠᱟᱱᱟ, ᱟᱯᱮ ᱠᱚ ᱵᱷᱤᱰᱤᱭᱳ ᱞᱤᱧ ᱫᱮᱠᱷᱟᱣ ᱟᱯᱮ ᱠᱷᱟᱹᱛᱤᱨ᱾ ᱢᱟᱥᱮ ᱱᱚᱰᱮ ᱢᱤᱫᱴᱟᱝ ᱢᱚᱱᱫᱤᱨ ᱯᱮ ᱧᱮᱞ ᱫᱟᱲᱮᱭᱟᱜ ᱠᱟᱱᱟ, ᱚᱱᱮ ᱛᱤᱱᱟᱹᱜ ᱪᱚᱴ ᱨᱮ ᱱᱚᱰᱮ᱾ ᱱᱤᱭᱟᱹ ᱛᱤᱱᱟᱹᱜ ᱫᱮᱨᱤ ᱦᱚᱲ ᱠᱚ ᱦᱮᱡ ᱟᱠᱟᱱᱟ, ᱱᱩᱠᱩ ᱦᱟᱲᱟᱢ ᱵᱩᱲᱦᱤ ᱠᱚᱠᱚ ᱦᱮᱡ ᱟᱠᱟᱱᱟ᱾ ᱟᱹᱞᱤᱧ ᱢᱟ ᱡᱩᱣᱟᱹᱱ ᱠᱚᱲᱟ ᱨᱮᱦᱚᱸ ᱮᱠᱫᱚᱢ ᱵᱟᱹᱞᱤᱧ ᱨᱟᱠᱟᱵ ᱫᱟᱲᱮᱭᱟᱜ ᱠᱟᱱᱟ᱾ ᱜᱟᱛᱮ ᱠᱚ, ᱱᱤᱛᱚᱜ ᱫᱚ ᱪᱮᱛᱟᱱ ᱞᱮ ᱫᱮᱡ ᱦᱮᱡ ᱟᱠᱟᱱᱟ ᱟᱨ ᱱᱚᱣᱟ ᱥᱩᱨ ᱠᱚᱨᱮ ᱵᱚᱱ ᱧᱮᱞ ᱫᱟᱲᱮᱭᱟᱜ ᱠᱟᱱ ᱜᱮᱭᱟ ᱦᱩᱰᱤᱧ ᱦᱩᱰᱤᱧ ᱢᱚᱱᱫᱤᱨ ᱱᱚᱰᱮ ᱫᱚ ᱜᱚᱴᱟ ᱠᱚ ᱵᱮᱱᱟᱣ ᱯᱮᱨᱮᱡ ᱟᱠᱟᱫ᱾ ᱟᱨ ᱱᱚᱛᱮ ᱨᱮᱠᱚ ᱟᱨ ᱟᱹᱞᱤᱧ ᱫᱚᱞᱤᱧ ᱞᱟᱸᱜᱟ ᱪᱟᱵᱟ ᱟᱠᱟᱱᱟ᱾ ᱱᱚᱝᱠᱟᱱᱟᱜ ᱫᱚ ᱮᱢ ᱧᱚᱜ ᱟᱹᱞᱤᱧ ᱯᱮ ᱫᱟᱭᱟ ᱠᱟᱛᱮᱫ, ᱟᱹᱰᱤ ᱠᱚᱥᱴᱚ ᱠᱟᱛᱮᱫ ᱞᱤᱧ ᱫᱮᱡ ᱟᱠᱟᱱᱟ᱾ 5 ᱜᱷᱚᱱᱴᱟ ᱞᱤᱧ ᱫᱮᱡ ᱮᱱ ᱜᱮᱭᱟ ᱜᱟᱛᱮ ᱠᱚ᱾ ᱟᱨ 3 ᱜᱷᱚᱱᱴᱟ, ᱟᱨ 2 ᱜᱷᱚᱱᱴᱟ ᱛᱤᱱᱟᱹᱜ? ᱟᱨ ᱜᱷᱚᱱᱴᱟ ᱜᱟᱱ ᱞᱟᱜᱟᱜᱼᱟ᱾ ᱦᱚᱸ, 3 ᱠᱤᱞᱳᱢᱤᱴᱟᱨ ᱱᱟᱦᱟᱜ ᱠᱚ ᱞᱟᱹᱭᱮᱜᱼᱟ, ᱮᱱᱠᱷᱟᱱ ᱛᱤᱱᱟᱹᱜ? ᱜᱷᱚᱱᱴᱟ ᱢᱟ ᱞᱟᱜᱟᱜ ᱜᱮᱭᱟ, 3 ᱠᱤᱞᱳᱢᱤᱴᱟᱨ᱾ ᱦᱚᱸ, ᱡᱤᱨᱟᱹ ᱡᱤᱨᱟᱹ ᱛᱮᱞᱮ ᱪᱟᱞᱟᱜ ᱠᱟᱱᱟ, ᱟᱹᱰᱤ ᱵᱟᱹᱲᱤᱭᱟᱹ ᱛᱮᱞᱮ ᱨᱟᱠᱟᱵ ᱠᱟᱱᱟ᱾ ᱩᱱᱟᱹᱜ ᱩᱴᱷᱟᱹᱬᱤ ᱟᱨᱦᱚᱸ ᱥᱤᱲᱤ ᱯᱟᱲᱟᱜ ᱠᱟᱱᱟ, ᱯᱩᱨᱟᱹ ᱡᱟᱸᱜᱟ ᱦᱚᱸ ᱵᱟᱭ ᱞᱟᱲᱟᱣ ᱩᱛᱟᱹᱨᱚᱜ ᱠᱟᱱᱟ᱾ ᱩᱭᱦᱟᱹᱨᱮᱜᱼᱟ ᱞᱮ, ᱩᱱᱟᱹᱜ ᱪᱮᱛᱟᱱ ᱫᱮᱡᱚᱜ ᱫᱚ ᱚᱠᱚᱭ ᱵᱷᱮᱡᱟ ᱠᱮᱫ ᱞᱮᱭᱟᱭ? ᱱᱤᱛᱚᱜ ᱩᱛᱟᱹᱨ ᱞᱮ ᱩᱭᱦᱟᱹᱨᱟ, ᱟᱨᱦᱚᱸ ᱟᱬᱜᱚ ᱪᱮᱫ ᱞᱮᱠᱟ ᱞᱮ ᱟᱬᱜᱚᱱᱟ᱾ ᱟᱨ ᱜᱟᱛᱮ ᱠᱚ, ᱟᱯᱮ ᱠᱚ ᱞᱟᱹᱜᱤᱫ ᱜᱮ, ᱠᱷᱟᱥ ᱠᱚᱨᱮ ᱟᱯᱮ ᱠᱚ ᱞᱟᱹᱜᱤᱫ ᱜᱮ ᱩᱭᱦᱟᱹᱨ ᱠᱟᱛᱮ ᱞᱤᱧ ᱦᱮᱡ ᱞᱮᱱᱟ ᱡᱮ ᱵᱟᱝᱟ ᱫᱤᱥᱚᱢ ᱦᱚᱲ ᱞᱤᱧ ᱫᱮᱠᱷᱟᱣ ᱠᱚᱣᱟ, ᱟᱹᱞᱤᱧ ᱨᱮᱱ ᱚᱰᱤᱭᱮᱱᱥ ᱡᱟᱦᱟᱸ ᱛᱤᱱᱟᱹᱜ ᱵᱷᱤᱭᱩᱣᱟᱨᱥ ᱢᱮᱱᱟᱜ ᱯᱮᱭᱟ, ᱟᱯᱮ ᱠᱚ ᱞᱟᱹᱜᱤᱫ ᱱᱚᱰᱮ ᱥᱮᱴᱮᱨ ᱞᱤᱧ ᱛᱟᱦᱮᱸ ᱠᱟᱱᱟ᱾ ᱟᱨ ᱱᱩᱱᱟᱹᱜ ᱠᱚᱥᱴᱚ ᱵᱩᱡᱷᱟᱹᱜ ᱠᱟᱱᱟ, ᱞᱟᱹᱞᱟᱹᱭ ᱜᱮ ᱵᱟᱭ ᱜᱟᱱᱚᱜ ᱠᱟᱱᱟ ᱚᱠᱚᱭ ᱴᱷᱮᱱ ᱦᱚᱸ᱾ ᱯᱟᱹᱪᱷᱞᱟᱹ ᱨᱮ ᱛᱟᱞᱮ ᱢᱮᱱᱟᱜ ᱠᱚᱜᱮᱭᱟ, ᱡᱤᱨᱟᱹ ᱡᱤᱨᱟᱹ ᱛᱮᱠᱚ ᱦᱤᱡᱩᱜ ᱠᱟᱱᱟ ᱟᱨ ᱟᱹᱞᱤᱧ ᱫᱚ ᱠᱤᱪᱷᱩ ᱞᱤᱧ ᱢᱟᱲᱟᱝ ᱠᱟᱱᱟ᱾ ᱟᱨ ᱟᱫᱷᱟ ᱫᱚᱠᱚ ᱟᱬᱜᱚ ᱜᱚᱫ ᱮᱱ ᱛᱟᱞᱮᱭᱟ, ᱟᱞᱮ ᱨᱮᱱ ᱡᱟᱦᱟᱸ ᱛᱤᱱᱟᱹᱜ ᱜᱨᱩᱯ ᱠᱚ ᱦᱮᱡᱼᱟ, ᱟᱨ ᱟᱫᱷᱟ ᱫᱚ ᱱᱟᱦᱟᱜ ᱠᱚ ᱥᱮᱴᱮᱨ ᱤᱫᱤ ᱜᱚᱫ ᱠᱮᱜᱼᱟ ᱯᱟᱞᱮᱱ ᱞᱚᱠᱠᱷᱚ ᱥᱛᱷᱚᱞ ᱨᱮ᱾ ᱪᱚ ᱛᱚᱵᱮ ᱜᱟᱛᱮ ᱠᱚ, ᱟᱨ ᱱᱟᱦᱟᱜ ᱛᱟᱞᱟ ᱛᱟᱞᱟ ᱞᱤᱧ ᱫᱮᱠᱷᱟᱣ ᱤᱫᱤᱭᱟᱯᱮᱭᱟ᱾ ᱢᱤᱫ ᱨᱟᱦᱟ ᱨᱚᱲ ᱦᱚᱸ ᱵᱟᱭ ᱥᱚᱢᱵᱷᱚᱵᱚᱜ ᱠᱟᱱᱟ, ᱞᱟᱸᱜᱟ ᱜᱮ ᱵᱩᱡᱷᱟᱹᱜ ᱠᱟᱱᱟ ᱪᱮᱫ ᱞᱮᱠᱟ᱾ ᱜᱟᱛᱮ ᱠᱚ, ᱱᱤᱛᱚᱜ ᱫᱚ ᱡᱟᱶᱟᱭ ᱫᱚ ᱞᱟᱸᱜᱟᱭᱮᱱᱟᱭ, ᱫᱩᱲᱩᱵ ᱟᱠᱟᱱᱟᱭ᱾ ᱛᱤᱱᱟᱹᱜ ᱪᱮᱛᱟᱱ ᱞᱮ ᱨᱟᱠᱟᱵ ᱦᱮᱡ ᱟᱠᱟᱱᱟ᱾ ᱟᱨ ᱢᱚᱱᱫᱤᱨ ᱯᱮ ᱧᱮᱞᱮᱫᱼᱟ, ᱛᱤᱱᱟᱹᱜ ᱦᱩᱰᱤᱧ ᱦᱩᱰᱤᱧ ᱧᱮᱞᱚᱜ ᱠᱟᱱᱟ ᱱᱚᱛᱮ ᱠᱷᱚᱱ᱾ ᱩᱱᱟᱹᱜ ᱩᱥᱩᱞ ᱨᱮ ᱨᱟᱠᱟᱵ ᱦᱮᱡ ᱟᱠᱟᱱᱟ, ᱵᱩᱨᱩ ᱢᱟ ᱵᱩᱨᱩ, ᱛᱤᱱᱟᱹᱜ ᱰᱷᱮᱨ ᱵᱩᱨᱩ, ᱩᱱᱟᱹᱜ ᱞᱟᱛᱟᱨ ᱠᱷᱚᱱ ᱞᱮ ᱨᱟᱠᱟᱵ ᱦᱮᱡ ᱮᱱᱟ᱾ ᱟᱨᱦᱚᱸ ᱞᱟᱛᱟᱨ ᱨᱮ ᱵᱟᱨ ᱦᱚᱲ ᱛᱟᱞᱮ ᱠᱤᱱ ᱫᱩᱲᱩᱵ ᱟᱠᱟᱱ ᱜᱮᱭᱟ᱾ ᱟᱹᱞᱤᱧ ᱱᱚᱰᱮ ᱠᱷᱚᱱ ᱞᱤᱧ ᱪᱟᱞᱟᱣ ᱤᱫᱤᱜᱼᱟ᱾ ᱟᱨ ᱚᱱᱛᱮ ᱨᱮᱯᱮ ᱧᱮᱞᱮᱫ ᱜᱮᱭᱟ ᱛᱤᱱᱟᱹᱜ ᱢᱟᱨᱟᱝ ᱢᱟᱨᱟᱝ ᱪᱟᱹᱴᱟᱹᱱᱤ ᱢᱚᱱᱫᱤᱨ ᱠᱚ ᱢᱮᱱᱟᱜᱼᱟ᱾ ᱞᱟᱛᱟᱨ ᱨᱮᱦᱚᱸ ᱟᱨᱦᱚᱸ ᱟᱹᱛᱩ ᱵᱚᱱ ᱧᱮᱞᱮᱫᱼᱟ ᱵᱩᱨᱩ ᱪᱮᱛᱟᱱ ᱨᱮ ᱠᱟᱭᱨᱟ ᱫᱟᱨᱮ᱾ ᱱᱚᱜᱼᱚᱭ ᱵᱚᱱ ᱧᱮᱞᱮᱫᱼᱟ᱾ ᱛᱤᱥ ᱦᱚᱸ ᱵᱟᱯᱮ ᱧᱮᱞ ᱵᱟᱲᱟ ᱠᱟᱜᱼᱟ ᱜᱟᱛᱮ ᱠᱚ ᱟᱯᱮ ᱢᱟ ᱵᱩᱨᱩ ᱪᱮᱛᱟᱱ ᱨᱮ ᱠᱟᱭᱨᱟ ᱫᱟᱨᱮ᱾ ᱱᱚᱜᱼᱚᱭ ᱛᱟᱨᱟ ᱱᱤᱛᱚᱜ ᱫᱚ ᱱᱟᱦᱟᱜ ᱞᱮ ᱥᱮᱴᱮᱨ ᱤᱫᱤᱜ ᱠᱟᱱᱟ᱾ ᱱᱤᱛᱚᱜ ᱫᱚ ᱟᱫᱚ ᱰᱚᱲᱮ ᱨᱟᱥᱛᱟ ᱫᱚ ᱵᱟᱹᱜᱤ ᱠᱟᱛᱮᱫ ᱟᱫᱚ ᱱᱤᱛᱚᱜ ᱫᱚ ᱟᱵᱚᱣᱟᱜ ᱥᱟᱱᱛᱟᱲ ᱰᱟᱦᱟᱨ ᱵᱚᱱ ᱯᱟᱸᱡᱟ ᱞᱮᱜᱮ᱾ ᱟᱨ ᱱᱚᱣᱟ ᱥᱟᱱᱛᱟᱲ ᱰᱟᱦᱟᱨ ᱛᱮ ᱱᱤᱛᱚᱜ ᱫᱚ ᱥᱮᱱ ᱦᱩᱭᱩᱜ ᱠᱟᱱᱟ ᱡᱩᱜᱽ ᱡᱟᱦᱮᱨ ᱜᱟᱲ ᱛᱮ᱾ ᱪᱤᱠᱤᱡ ᱮᱱᱟᱹᱧ᱾ ᱱᱚᱛᱮ ᱫᱚ ᱞᱮᱸᱡᱮᱫ ᱠᱟᱱᱟ ᱵᱚᱭᱦᱟ ᱠᱚ, ᱢᱤᱥᱤ ᱠᱚ᱾ ᱟᱹᱰᱤ ᱢᱩᱥᱠᱤᱞ ᱵᱩᱡᱷᱟᱹᱜ ᱠᱟᱱᱟ᱾ ᱟᱨ ᱱᱚᱛᱮ ᱫᱚ ᱱᱚᱜᱼᱚ ᱱᱚᱝᱠᱟ ᱵᱩᱨᱩ ᱜᱮ, ᱵᱩᱨᱩ ᱜᱮ᱾ ᱚᱱᱟ ᱫᱚ ᱢᱟᱨᱟᱝ ᱵᱩᱨᱩ ᱨᱮᱱᱟᱜ ᱟᱵᱚ ᱡᱩᱜᱽ ᱡᱟᱦᱮᱨ ᱥᱮᱱ ᱞᱮ ᱥᱮᱱᱚᱜ ᱠᱟᱱᱟ᱾ ᱱᱚᱜᱼᱚ ᱱᱚᱝᱠᱟᱱ ᱨᱟᱥᱛᱟ ᱛᱮ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ ᱟᱵᱚᱣᱟᱜ ᱡᱩᱜᱽ ᱡᱟᱦᱮᱨ ᱜᱟᱲ ᱨᱮ ᱨᱟᱥᱛᱟ᱾ ᱡᱟᱦᱟᱸᱭ ᱥᱮᱫᱟᱭ ᱦᱟᱯᱲᱟᱢ ᱠᱚᱠᱚ ᱛᱟᱦᱮᱸ ᱠᱟᱱᱟ, ᱩᱱ ᱚᱠᱛᱚ ᱨᱮ ᱚᱱᱟ ᱡᱟᱦᱮᱨ ᱜᱟᱲ ᱠᱚ ᱵᱮᱱᱟᱣ ᱞᱮᱫᱼᱟ᱾ ᱟᱨ ᱚᱱᱟ ᱡᱟᱦᱮᱨ ᱜᱟᱲ ᱧᱮᱞ ᱞᱟᱹᱜᱤᱫ ᱜᱮ ᱱᱚᱜᱼᱚ ᱱᱚᱝᱠᱟᱱ ᱦᱚᱨᱛᱮ ᱱᱚᱜᱼᱚᱭ ᱟᱵᱚᱣᱟᱜ ᱫᱚ ᱨᱟᱥᱛᱟ ᱫᱚ ᱱᱚᱜᱼᱚ ᱱᱚᱝᱠᱟᱱ ᱟᱹᱱᱤᱡ᱾ ᱡᱟᱦᱮᱨ ᱜᱟᱲ ᱪᱟᱞᱟᱜ ᱞᱟᱹᱜᱤᱫ ᱨᱟᱥᱛᱟ ᱫᱚ ᱵᱟᱠᱚ ᱵᱮᱱᱟᱣ ᱟᱠᱟᱫᱼᱟ᱾ ᱟᱫᱚ ᱱᱚᱜᱼᱚ ᱱᱚᱝᱠᱟᱱ ᱰᱟᱦᱟᱨ ᱨᱟᱥᱛᱟ ᱛᱮᱜᱮ ᱪᱟᱞᱟᱣ ᱦᱩᱭᱩᱜ ᱠᱟᱱᱟ᱾ ᱟᱨ ᱵᱚᱱ ᱪᱟᱞᱟᱜᱼᱟ ᱦᱟᱱᱟ ᱵᱩᱨᱩ ᱵᱚᱱ ᱧᱮᱞᱚᱜ ᱠᱟᱱᱟ, ᱚᱱᱟ ᱵᱩᱨᱩ ᱱᱟᱦᱟᱜ ᱪᱟᱞᱟᱣ ᱦᱩᱭᱩᱜ ᱠᱟᱱᱟ᱾ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱥᱮᱴᱮᱨ ᱦᱩᱭᱱᱟ ᱡᱩᱜᱽ ᱡᱟᱦᱮᱨ ᱜᱟᱲ ᱛᱮ᱾ ᱟᱨ ᱱᱚᱜᱼᱚᱭ ᱱᱟᱦᱟᱜ ᱵᱚᱱ ᱧᱮᱞ ᱤᱫᱤᱭᱮᱫᱼᱟ ᱪᱮᱫ ᱞᱮᱠᱟ ᱱᱚᱜᱼᱚᱭ ᱟᱵᱚᱣᱟᱜ ᱨᱟᱥᱛᱟ ᱧᱮᱞ ᱫᱟᱲᱮᱭᱟᱜ ᱠᱟᱱᱟ ᱵᱚᱱ, ᱰᱟᱦᱟᱨ ᱰᱟᱦᱟᱨ ᱛᱮ ᱛᱟᱲᱟᱢ ᱦᱩᱭ ᱠᱟᱱᱟ᱾ ᱱᱚᱰᱮ ᱦᱤᱡᱩᱜ ᱞᱟᱹᱜᱤᱫ ᱟᱹᱰᱤ ᱠᱚᱥᱴᱚ ᱫᱚ ᱠᱚᱥᱴᱚ ᱵᱩᱡᱷᱟᱹᱜ ᱠᱟᱱᱟ᱾ ᱡᱟᱦᱟᱸᱭ ᱠᱚᱯᱮ ᱦᱤᱡᱩᱜ ᱠᱷᱟᱱ ᱫᱚ ᱵᱮᱥ ᱯᱮ ᱵᱩᱡᱷᱟᱹᱣᱟ, ᱦᱮᱡ ᱞᱮᱱᱠᱷᱟᱱ ᱫᱚᱯᱮ᱾ ᱱᱚᱣᱟ ᱠᱚᱨᱮ ᱧᱮᱞ ᱫᱟᱲᱮᱭᱟᱠᱚ ᱠᱟᱱᱟ ᱵᱚᱱ, ᱱᱚᱜᱼᱚᱭ ᱥᱮᱴᱮᱨ ᱤᱫᱤᱭᱮᱱᱟ᱾ ᱟᱨ ᱱᱚᱛᱮ ᱨᱮᱜᱮ ᱡᱩᱛᱟᱹ ᱠᱚᱫᱚ ᱱᱟᱦᱟᱜ ᱵᱚᱱ ᱛᱩᱫ ᱤᱫᱤᱭᱟ ᱯᱟᱞᱮᱱ᱾ ᱱᱚᱝᱠᱟ ᱛᱮᱜᱮ᱾ ᱵᱟᱵᱚᱱ ᱧᱟᱯᱟᱢ ᱞᱮᱱ ᱫᱚ, ᱟᱹᱵᱤᱱ ᱫᱚ ᱜᱟᱹᱰᱤ ᱛᱮ ᱟᱛᱨᱟ ᱵᱤᱱ ᱦᱮᱡ ᱮᱱᱟ᱾ ᱵᱟᱝ ᱜᱮ, ᱟᱹᱞᱤᱧ ᱫᱚ ᱯᱟᱞᱮ ᱞᱤᱧ ᱛᱩᱯᱩᱱ ᱠᱟᱱ ᱛᱟᱦᱮᱸᱫ᱾ ᱚᱸᱰᱮ ᱡᱷᱟᱨᱱᱟ ᱴᱷᱮᱱ ᱜᱮ, ᱢᱟᱲᱟᱝ ᱧᱚᱜ ᱫᱷᱟᱨᱟ᱾ ᱚᱱᱟᱛᱮ ᱯᱟᱞᱮ ᱵᱚ ᱟᱯᱟᱫ ᱮᱱᱟ᱾ ᱡᱩᱛᱟᱹ ᱫᱚ ᱱᱚᱛᱮ ᱵᱟᱠᱚ ᱤᱫᱤ ᱦᱚᱪᱚᱣᱟᱜ ᱠᱟᱱᱟ ᱥᱮ? ᱵᱟᱝ, ᱱᱤᱝᱠᱟᱹ ᱜᱮ ᱟᱫᱚ᱾ ᱥᱩᱴ ᱠᱟᱛᱮᱫ ᱫᱚ ᱵᱟᱝ ᱪᱟᱞᱟᱣ ᱜᱮ ᱜᱟᱱᱚᱜᱼᱟ ᱟᱫᱚ ᱱᱤᱛᱚᱜ ᱫᱚ, ᱯᱮᱱᱴ ᱠᱟᱛᱮᱫ ᱫᱚ᱾ ᱟᱨ ᱱᱚᱛᱮ ᱫᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱚ ᱱᱟᱦᱟᱜ ᱡᱟᱦᱮᱨ ᱵᱷᱤᱛᱤᱨ ᱱᱤᱛᱚᱜ ᱫᱚ ᱵᱚᱞᱚ ᱦᱩᱭᱱᱟ᱾ ᱟᱨ ᱡᱟᱦᱮᱨ ᱵᱷᱤᱛᱤᱨ ᱨᱮᱱᱟᱜ ᱵᱷᱤᱭᱩ ᱟᱯᱮ ᱞᱤᱧ ᱫᱮᱠᱷᱟᱣ ᱟᱯᱮ ᱠᱟᱱᱟ᱾ ᱱᱚᱜᱼᱚᱭ ᱱᱚᱛᱮ ᱨᱮᱫᱚ ᱵᱚᱸᱜᱟ ᱵᱩᱨᱩ ᱪᱟᱹᱞᱩ ᱟᱠᱟᱱᱟ᱾ ᱱᱚᱸᱰᱮ ᱫᱚ ᱡᱟᱦᱟᱸᱭ ᱥᱟᱺᱜᱤᱧ ᱥᱟᱺᱜᱤᱧ ᱠᱚᱨᱮ ᱠᱷᱚᱱ ᱠᱚ ᱦᱤᱡᱩᱜ ᱠᱟᱱᱟ, ᱵᱚᱸᱜᱟ ᱵᱩᱨᱩ ᱠᱟᱛᱮ ᱠᱚ ᱨᱩᱣᱟᱹᱲ ᱠᱟᱱᱟ᱾ ᱟᱵᱚᱣᱟᱜ ᱱᱚᱣᱟ ᱫᱚ ᱡᱟᱦᱮᱨ ᱜᱟᱲ, ᱥᱮᱫᱟᱭ ᱦᱟᱯᱲᱟᱢ ᱠᱚᱣᱟᱜ ᱵᱚᱸᱜᱟ ᱵᱩᱨᱩ ᱴᱷᱟᱶ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱜᱼᱚ ᱱᱚᱣᱟ ᱠᱚᱨᱮ ᱵᱚᱸᱜᱟ ᱵᱩᱨᱩ ᱠᱟᱛᱮ ᱠᱚ ᱥᱮᱱᱚᱜ ᱠᱟᱱᱟ᱾ ᱡᱟᱦᱟᱸ ᱠᱟᱛᱮ ᱜᱮᱢ ᱥᱟᱫᱚᱢ ᱛᱮ ᱟᱞᱚᱢ ᱪᱷᱚᱴᱟᱭ, ᱤᱧ ᱞᱟᱹᱭᱟᱢ ᱠᱟᱱᱟ᱾ ᱵᱟᱝ᱾ ᱡᱟᱦᱟᱸ ᱠᱮᱫ ᱠᱚ ᱡᱟᱦᱟᱸ ᱠᱮᱫ ᱠᱚ ᱥᱟᱫᱚᱢ ᱟᱞᱚᱢ ᱪᱷᱚᱴᱟᱭ᱾ ᱱᱚᱜᱼᱚ ᱱᱚᱸᱰᱮ ᱫᱚᱵᱚᱱ ᱵᱚᱸᱜᱟ ᱵᱩᱨᱩᱭᱮᱫᱼᱟ ᱠᱚ᱾ ᱱᱚᱸᱰᱮ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱥᱟᱸᱜᱮ ᱦᱚᱲ ᱦᱮᱡ ᱦᱩᱭ ᱠᱟᱱᱟ᱾ ᱱᱚᱣᱟ ᱠᱚᱨᱮ ᱱᱚᱜᱼᱚ ᱱᱚᱝᱠᱟ ᱜᱚᱴᱟ ᱜᱮ᱾ ᱱᱚᱸᱰᱮ ᱫᱚ ᱦᱟᱸᱜ ᱱᱚᱜᱼᱚᱭ ᱫᱚ ᱜᱚᱸᱥᱟᱭ ᱟᱭᱳ ᱠᱟᱱᱟ ᱠᱤᱱ᱾ ᱱᱚᱸᱰᱮ ᱵᱚᱸᱜᱟ ᱦᱩᱭᱩᱜᱼᱟ ᱜᱚᱸᱥᱟᱭ ᱟᱭᱳ ᱛᱟᱹᱠᱤᱱ ᱴᱷᱮᱱ᱾ ᱟᱨ ᱦᱟᱱᱛᱮ ᱠᱚᱨᱮ ᱢᱮᱱᱟᱜ ᱵᱟᱲᱟ ᱠᱚᱜᱮᱭᱟ ᱟᱵᱚᱨᱮᱱ ᱵᱚᱸᱜᱟ ᱵᱩᱨᱩ ᱠᱚ᱾ ᱱᱚᱛᱮ ᱠᱚᱨᱮ ᱱᱚᱜᱼᱚᱭ ᱦᱟᱸᱜ ᱱᱚᱰᱮ ᱡᱟᱦᱮᱨ ᱜᱟᱲ ᱨᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱡᱚᱛᱚ ᱴᱷᱮᱱ ᱜᱚᱰ ᱵᱟᱲᱟ ᱠᱟᱛᱮᱫ ᱟᱫᱚ ᱵᱚᱱ ᱢᱟᱲᱟᱝ ᱥᱮᱫ ᱵᱚᱱ ᱥᱮᱱ ᱤᱫᱤᱜᱼᱟ᱾ ᱜᱟᱛᱮ ᱠᱚ, ᱱᱤᱛᱚᱜ ᱫᱚ ᱡᱟᱦᱮᱨ ᱜᱟᱲ ᱠᱷᱚᱱ ᱨᱩᱣᱟᱹᱲ ᱦᱩᱭᱩᱜ ᱠᱟᱱᱟ ᱟᱨ ᱱᱤᱛᱚᱜ ᱫᱚ 5ᱴᱟ ᱦᱩᱭ ᱩᱛᱟᱹᱨ ᱮᱱᱟ᱾ ᱱᱤᱛᱚᱜ ᱞᱮ ᱨᱩᱣᱟᱹᱲ ᱠᱟᱱᱟ, ᱟᱨᱦᱚᱸ ᱟᱞᱮ ᱞᱟᱜᱽ ᱵᱷᱟᱜᱽ 5 ᱜᱷᱚᱱᱴᱟ ᱞᱟᱜᱟᱣ ᱞᱮᱭᱟ ᱦᱟᱸᱰᱮ ᱟᱬᱜᱚ ᱵᱟᱲᱟᱜ ᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱱᱤᱦᱟᱹᱛᱤ ᱯᱮ ᱠᱚᱢᱮᱱᱴᱟ ᱜᱟᱛᱮ ᱠᱚ, ᱪᱤᱠᱟᱹᱛᱮ ᱩᱱᱟᱹᱜ ᱠᱚᱥᱴᱚ ᱛᱮ ᱱᱚᱣᱟ ᱵᱷᱤᱰᱤᱭᱳ ᱞᱤᱧ ᱵᱮᱱᱟᱣ ᱟᱠᱟᱫᱼᱟ᱾ ᱦᱤᱡᱩᱜ ᱥᱮᱱᱚᱜ ᱵᱟᱠᱷᱨᱟ ᱴᱟᱭᱤᱢ 10 ᱜᱷᱚᱱᱴᱟ ᱫᱚ ᱡᱟᱦᱟᱸ ᱞᱮᱠᱟ ᱨᱮᱜᱮ ᱞᱟᱜᱟᱜ ᱠᱟᱱ ᱜᱮᱭᱟ᱾ ᱛᱚ ᱠᱚᱥᱴᱚ ᱟᱠᱟᱱ ᱜᱮᱭᱟᱞᱤᱧ ᱟᱹᱞᱤᱧ ᱦᱚᱸ ᱜᱟᱛᱮ ᱠᱚ᱾ ᱪᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱟᱭ᱾